ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ᱾ ᱱᱚᱜᱼᱚᱭ ᱛᱮᱦᱮᱧ ᱫᱚ ᱚᱱᱛᱮ ᱞᱩᱜᱩᱰᱟᱧ ᱦᱮᱡ ᱠᱟᱱᱟ, ᱰᱨᱮᱱ ᱵᱮᱱᱟᱣ᱾ ᱚᱸᱰᱮ ᱛᱤᱧ ᱠᱩᱰᱤ, ᱚᱸᱰᱮᱧ ᱫᱩᱲᱩᱵ ᱠᱟᱱᱟ᱾ ᱦᱟᱱᱛᱮ ᱨᱤᱧ ᱵᱮᱱᱟᱣ ᱠᱮᱫᱟ ᱢᱤᱫᱴᱮᱱ ᱰᱨᱮᱱ, ᱦᱟᱱᱛᱮ ᱞᱟᱦᱟ ᱥᱮᱫ ᱨᱮ ᱛᱟᱞᱟ ᱨᱤᱧ ᱵᱮᱱᱟᱣ ᱠᱟᱫᱟ ᱢᱤᱫᱴᱮᱱ ᱰᱨᱮᱱ᱾ ᱟᱨ ᱱᱚᱜᱼᱚᱭ ᱟᱹᱞᱩ ᱛᱤᱧ ᱫᱟᱨᱮ ᱠᱟᱱᱟ, ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱛᱤᱧ ᱠᱩᱰᱤ, ᱱᱚᱜᱼᱚᱭ ᱛᱤᱧ ᱫᱟᱜ ᱵᱚᱛᱚᱞ᱾ ᱱᱚᱜᱼᱚ ᱱᱚᱝᱠᱟᱛᱮ ᱚᱱᱟ ᱯᱷᱟᱸᱠ ᱯᱷᱟᱸᱠ, ᱚᱱᱟ ᱯᱤᱸᱰᱟᱹ ᱟᱲᱮ ᱟᱲᱮ ᱛᱮᱧ ᱵᱮᱱᱟᱣᱟ ᱢᱤᱫᱴᱮᱱ ᱰᱨᱮᱱ᱾ ᱦᱮᱸ, ᱱᱚᱣᱟ ᱟᱹᱞᱩ ᱜᱚᱰᱟ ᱨᱮ ᱫᱟᱜ ᱵᱚᱞᱚᱜ ᱞᱟᱹᱜᱤᱫ ᱚᱱᱟ ᱯᱟᱭᱤᱯ ᱨᱮᱠᱚ ᱟᱲᱟᱜᱟ ᱦᱟᱸᱜ᱾ ᱚᱱᱟ ᱠᱚᱨᱮ ᱟᱹᱞᱩ ᱢᱮᱱᱟᱜᱼᱟ ᱜᱚᱴᱟ ᱴᱟᱺᱰᱤ᱾ ᱧᱮᱞ ᱫᱟᱲᱮᱭᱟᱜ ᱠᱟᱱᱟ ᱯᱮ, ᱜᱚᱴᱟ ᱴᱟᱺᱰᱤ ᱟᱹᱞᱩ ᱠᱚ ᱨᱚᱦᱚᱭ ᱠᱟᱫᱟ᱾ ᱱᱚᱜᱼᱚᱭ ᱟᱞᱮ ᱫᱤᱥᱚᱢ ᱟᱹᱰᱤ ᱠᱟᱡᱟᱠ ᱟᱹᱞᱩ᱾ ᱟᱨ ᱛᱤᱱ ᱛᱤᱛᱤ ᱦᱟᱸᱜ ᱫᱟᱜ ᱠᱟᱱᱟ ᱦᱟᱸᱜ, ᱚᱱᱟ ᱦᱚᱸᱧ ᱩᱫᱩᱜ ᱟᱯᱮᱭᱟ ᱦᱟᱸᱜ᱾ ᱟᱨ ᱵᱷᱤᱰᱤᱭᱳ ᱥᱤᱭᱳᱨ ᱯᱚᱥᱛᱩᱢ ᱫᱚ ᱱᱚᱜᱼᱚ ᱱᱚᱝᱠᱟᱛᱮ, ᱱᱚᱜᱼᱚ ᱱᱚᱝᱠᱟ ᱠᱚ ᱦᱟᱥᱟ ᱠᱟᱣᱫᱟ᱾ ᱱᱚᱜᱼᱚᱭ ᱱᱚᱜᱼᱚ ᱱᱚᱝᱠᱟ ᱦᱟᱥᱟ ᱵᱟᱲᱟ ᱦᱩᱭ ᱠᱟᱱᱟ᱾ ᱚᱸᱰᱮᱧ ᱫᱩᱲᱩᱵ ᱠᱟᱱᱟ, ᱱᱚᱰᱮ ᱛᱤᱧ ᱦᱟᱲᱟᱢ ᱦᱚᱲᱟᱜ᱾ ᱟᱨ ᱵᱷᱤᱰᱤᱭᱳ ᱥᱮᱭᱟᱨ ᱯᱳᱥᱴ ᱛᱟᱵᱚᱱ ᱯᱮ, ᱥᱟᱯᱳᱨᱴ ᱮᱢᱚᱜ ᱛᱟᱵᱚᱱ ᱯᱮ, ᱜᱚᱲᱚ ᱥᱟᱯᱳᱨᱴ ᱮᱢᱚᱜ ᱛᱟᱵᱚᱱ ᱯᱮ᱾ ᱟᱯᱮ ᱞᱟᱹᱜᱤᱫ ᱱᱟᱯᱟᱭ ᱱᱟᱯᱟᱭ ᱵᱷᱤᱰᱤᱭᱳᱧ ᱟᱹᱜᱩᱭ ᱛᱟᱵᱚᱱᱟ᱾ ᱟᱨ ᱠᱚᱢᱮᱱᱴ ᱛᱟᱵᱚᱱ ᱯᱮ ᱟᱨ ᱥᱮᱭᱟᱨ ᱯᱳᱥᱴ ᱛᱟᱵᱚᱱ ᱯᱮ ᱵᱷᱤᱰᱤᱭᱳ᱾ ᱱᱚᱜᱼᱚ ᱱᱚᱝᱠᱟᱛᱮ ᱱᱚᱣᱟ ᱫᱚ ᱦᱩᱞ ᱠᱚ ᱚᱨ ᱠᱟᱣᱫᱟ᱾ ᱦᱩᱞ ᱠᱚ ᱴᱷᱮᱞᱟᱣ ᱠᱟᱣᱫᱟ, ᱥᱤᱭᱳᱜ ᱠᱟᱫᱟ ᱠᱚ᱾ ᱚᱸᱰᱮ ᱫᱚ ᱟᱹᱣᱨᱤ᱾ ᱛᱚ ᱚᱱᱠᱟᱛᱮ ᱵᱮᱱᱟᱣ ᱞᱟᱜᱟᱣ ᱤᱧᱟᱹ᱾ ᱱᱚᱜᱼᱚ ᱱᱚᱝᱠᱟ ᱯᱩᱞᱥᱩ ᱯᱩᱞᱥᱩ ᱟᱞᱮ ᱥᱮᱫ ᱥᱤᱛᱩᱝ ᱠᱟᱫᱟᱭ ᱦᱟᱞᱠᱟ ᱦᱟᱞᱠᱟ᱾ ᱟᱨ ᱟᱯᱮ ᱥᱮᱫ ᱥᱤᱛᱩᱝ ᱵᱟᱲᱟᱭᱮᱫᱟᱭ ᱥᱮ ᱵᱟᱝ, ᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱫ ᱫᱚ ᱟᱹᱰᱤ ᱠᱟᱡᱟᱠ ᱮ ᱥᱤᱛᱩᱝ ᱠᱟᱫᱟᱭ, ᱟᱹᱰᱤ ᱠᱟᱡᱟᱠ ᱫᱚ ᱵᱟᱝ, ᱦᱟᱞᱠᱟ, ᱢᱟᱱᱮ ᱦᱚᱲᱢᱚ ᱠᱚ ᱵᱚᱦᱮ ᱥᱟᱯᱷᱟᱜ ᱞᱟᱹᱜᱤᱫ, ᱰᱟᱹᱵᱽᱨᱟᱹᱜ ᱞᱟᱹᱜᱤᱫ᱾ ᱟᱨ ᱪᱮᱫ ᱞᱮᱠᱟ ᱦᱟᱸᱜ ᱰᱨᱮᱱᱟ ᱦᱟᱸᱜ, ᱧᱮᱞ ᱦᱚᱪᱚ ᱵᱚᱱᱟᱹᱧ᱾ ᱰᱨᱮᱱ ᱵᱮᱱᱟᱣ ᱠᱟᱛᱮ ᱜᱤᱧ ᱩᱫᱩᱜ ᱟᱯᱮᱭᱟ ᱪᱮᱫ ᱞᱮᱠᱟ ᱥᱟᱯᱷᱟᱭ ᱦᱩᱭᱩᱜ ᱠᱟᱱᱟ ᱰᱨᱮᱱ᱾ ᱛᱚ ᱚᱱᱮᱧ ᱞᱟᱹᱭᱟᱫ ᱯᱮᱭᱟ, ᱯᱤᱸᱰᱟᱹ ᱟᱲᱮ ᱛᱮ ᱢᱤᱫᱴᱮᱱ ᱰᱨᱮᱱ ᱞᱟᱜᱟᱣ ᱤᱧᱟᱹ ᱦᱟᱸᱜ᱾ ᱚᱸᱰᱮᱧ ᱫᱩᱲᱩᱵ ᱠᱟᱱ, ᱱᱚᱣᱟ ᱟᱲᱮ ᱛᱮᱜᱮ, ᱚᱱᱟ ᱟᱲᱮ ᱛᱮᱜᱮ᱾ ᱱᱚᱣᱟ ᱫᱚ ᱯᱤᱸᱰᱟᱹ ᱠᱟᱱᱟ᱾ ᱟᱲᱮ ᱛᱮ ᱰᱨᱮᱱ ᱦᱟᱸᱜ ᱤᱧ ᱵᱮᱱᱟᱣᱟ, ᱱᱚᱜᱼᱚᱭ ᱟᱹᱞᱩ ᱜᱚᱰᱟ ᱟᱲᱮ ᱟᱲᱮ ᱛᱮ ᱱᱚᱝᱠᱟᱛᱤᱧ ᱵᱮᱱᱟᱣᱟ᱾ 1 ᱵᱟᱡᱮ ᱫᱚ ᱪᱟᱞᱟᱜ ᱟᱹᱧ ᱫᱟᱠᱟ ᱡᱚᱢ᱾ ᱟᱨ ᱛᱤᱦᱤᱧ ᱫᱚ ᱟᱞᱮ ᱥᱮᱫ ᱨᱮ ᱢᱤᱫᱴᱮᱡ ᱠᱟᱹᱞᱤ ᱯᱩᱡᱟᱹ ᱦᱩᱭᱩᱜᱼᱟ, ᱚᱱᱟ ᱦᱚᱸᱧ ᱧᱮᱞ ᱦᱚᱪᱚ ᱵᱚᱱᱟ ᱦᱟᱸᱜ᱾ ᱢᱟᱱᱮ ᱯᱩᱥ ᱢᱟᱹᱦᱱᱟᱹ 3 ᱛᱟᱹᱨᱤᱠᱷ ᱯᱩᱨᱱᱤᱢᱟ ᱨᱮ ᱯᱩᱡᱟᱹᱭ ᱡᱚᱢᱟᱭ᱾ ᱧᱮᱞ ᱟᱵᱚᱱ ᱦᱟᱸᱜ, ᱚᱱᱟᱧ ᱧᱮᱞ ᱦᱚᱪᱚ ᱵᱚᱱᱟ ᱦᱟᱸᱜ, ᱪᱮᱫ ᱠᱚᱠᱚ ᱟᱹᱜᱩᱭᱮᱫᱟ ᱵᱟᱠᱚ ᱟᱹᱜᱩᱭᱮᱫᱟ᱾ ᱛᱟᱦᱚᱞᱮ ᱵᱷᱤᱰᱤᱭᱳ ᱨᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱥᱤᱭᱳᱨ ᱯᱳᱥᱴ ᱛᱟᱵᱚᱱ ᱯᱮ ᱦᱟᱸᱜ, ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ ᱦᱟᱸᱜ᱾